ᱟᱹᱛᱩ ᱦᱚᱲ ᱠᱟᱱᱟ ᱵᱤᱱ, ᱞᱟᱹᱭ ᱫᱟᱲᱮᱭᱟᱜᱼᱟ ᱵᱤᱱ ᱛᱤᱱᱟᱹᱜ ᱮᱲᱮᱭᱟ, ᱛᱤᱱᱟᱹᱜ ᱥᱟᱹᱨᱤᱭᱟ? ᱵᱟᱝᱜᱮ, ᱥᱟᱹᱨᱤ ᱫᱚ ᱥᱟᱹᱨᱤ ᱜᱮᱭᱟ ᱵᱟᱯᱫᱷᱚᱱ, ᱪᱮᱠᱟᱛᱮ ᱧᱮᱞᱮᱫ ᱠᱚᱜᱮᱭᱟᱞᱤᱧ, ᱵᱮᱥᱚᱜ ᱠᱟᱱ ᱜᱮᱭᱟ ᱠᱚ, ᱮᱲᱮ ᱠᱟᱛᱷᱟ ᱫᱚ ᱵᱟᱹᱞᱤᱧ ᱢᱮᱱᱟ᱾ ᱛᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ ᱥᱮᱵᱚᱱ ᱵᱩᱡᱷᱟᱹᱣ ᱧᱟᱢᱟ ᱡᱮ ᱵᱚᱞᱮ ᱱᱤᱭᱟᱹ ᱞᱟᱦᱟᱨᱮ ᱡᱟᱦᱟᱸ ᱫᱚ ᱵᱟᱨᱭᱟ ᱯᱮᱭᱟ ᱯᱩᱱᱭᱟ ᱵᱷᱤᱰᱤᱭᱳ ᱨᱮ ᱞᱟᱹᱭ ᱪᱩᱠᱟᱹᱣ ᱟᱠᱟᱫ ᱯᱮᱭᱟᱹᱧ ᱟᱨᱤᱧ ᱵᱟᱲᱟᱭ ᱦᱚᱪᱚ ᱟᱠᱟᱫ ᱯᱮᱭᱟ ᱡᱮ ᱵᱚᱞᱮ ᱱᱩᱭ ᱱᱟᱜᱤ ᱥᱚᱨᱮᱱ ᱡᱟᱦᱟᱸ ᱫᱚ ᱥᱟᱨᱱᱟ ᱫᱷᱚᱨᱚᱢ ᱜᱩᱨᱩ ᱟᱭᱳᱣᱟᱜ ᱠᱟᱛᱷᱟ᱾ ᱛᱚ ᱱᱩᱭ ᱥᱟᱨᱱᱟ ᱫᱷᱚᱨᱚᱢ ᱜᱩᱨᱩ ᱟᱭᱳ ᱴᱷᱮᱱ ᱱᱩᱱᱟᱹᱜ ᱜᱮ ᱦᱚᱲ ᱠᱚ ᱦᱤᱡᱩᱜ ᱠᱟᱱᱟ, ᱱᱩᱱᱟᱹᱜ ᱜᱟᱱ ᱜᱮ ᱦᱚᱲ ᱠᱚ ᱵᱟᱹᱲᱛᱤᱜ ᱠᱟᱱᱟ ᱡᱮ ᱩᱱᱤ ᱥᱟᱢᱵᱲᱟᱣ ᱱᱤᱛᱚᱝ ᱵᱟᱭ ᱫᱟᱲᱮᱭᱟᱜ ᱠᱟᱱᱟ᱾ ᱦᱮᱸ ᱜᱟᱛᱮ ᱠᱚ, ᱛᱚ ᱟᱹᱰᱤ ᱟᱭᱢᱟ ᱜᱟᱱ ᱦᱚᱲᱟᱜ ᱵᱚᱭᱟᱱ ᱵᱚᱱ ᱟᱸᱡᱚᱢ ᱟᱠᱟᱫᱼᱟ ᱚᱸᱰᱮᱱᱟᱜ ᱵᱟᱨᱮᱛᱮ, ᱦᱮᱸ ᱥᱮ ᱵᱟᱝ? ᱛᱚᱵᱮ ᱛᱮᱦᱮᱧᱟᱜ ᱵᱷᱤᱰᱤᱭᱳ ᱨᱮ ᱱᱚᱣᱟ ᱵᱚᱭᱟᱱ ᱵᱚᱱ ᱟᱸᱡᱚᱢᱟ ᱥᱮ ᱚᱱᱟ ᱟᱛᱳ ᱴᱚᱞᱟ ᱨᱮ ᱦᱚᱲ ᱪᱮᱫ ᱦᱟᱞᱟᱛ ᱨᱮᱠᱚ ᱛᱟᱦᱮᱱ ᱠᱟᱱᱟ, ᱱᱚᱣᱟ ᱦᱚᱸᱵᱚᱱ ᱵᱟᱲᱟᱭ ᱫᱟᱲᱮᱭᱟᱜᱼᱟ᱾ ᱟᱨ ᱚᱱᱟ ᱴᱚᱞᱟ ᱨᱮᱱ ᱦᱚᱲ ᱜᱮ, ᱜᱳᱵᱤᱱᱯᱩᱨ ᱨᱮᱱ ᱦᱚᱲ ᱜᱮ ᱱᱟᱦᱟᱜ ᱥᱳᱥᱟᱞ ᱢᱤᱰᱤᱭᱟ ᱦᱚᱛᱮᱛᱮ ᱵᱟᱲᱟᱭ ᱧᱟᱢᱚᱜ ᱠᱟᱱᱟ ᱱᱚᱣᱟ ᱜᱮ ᱡᱮ ᱵᱚᱞᱮ ᱛᱤᱱᱟᱹᱜ ᱜᱟᱱ ᱥᱟᱹᱨᱤ ᱠᱟᱹᱢᱤᱭᱮᱫᱟ ᱜᱩᱨᱩ ᱟᱭᱳ ᱟᱨ ᱛᱤᱱᱟᱹᱜ ᱜᱟᱱ ᱱᱟᱥᱮ ᱠᱟᱹᱢᱤᱭᱮᱫᱟ᱾ ᱴᱷᱤᱠ ᱜᱮᱭᱟ, ᱛᱚ ᱱᱚᱣᱟ ᱜᱮᱵᱚᱱ ᱵᱟᱲᱟᱭᱟ ᱜᱟᱛᱮ ᱠᱚ᱾ ᱟᱨ ᱫᱟᱠᱟ ᱩᱛᱩ ᱡᱚᱢ ᱧᱩ ᱥᱮ ᱵᱟᱝ ᱛᱟᱦᱮᱱ ᱠᱚᱨᱮᱱᱟᱜ ᱥᱮ ᱵᱟᱝ ᱟᱯᱮ ᱯᱮ ᱪᱟᱞᱟᱜᱼᱟ, ᱪᱟᱞᱟᱣ ᱠᱟᱛᱮ ᱯᱷᱟᱭᱫᱟ ᱦᱩᱭᱩᱜᱼᱟ ᱥᱮ ᱵᱟᱝ ᱦᱩᱭᱩᱜᱼᱟ, ᱥᱮ ᱠᱚᱱᱴᱟᱠᱴ ᱱᱟᱢᱵᱟᱨ ᱧᱟᱢᱚᱜᱚᱜᱼᱟ ᱥᱮ ᱵᱟᱝ ᱧᱟᱢᱚᱜᱚᱜᱼᱟ, ᱠᱚᱱᱴᱟᱠᱴ ᱨᱮ ᱠᱚᱱᱴᱟᱠᱴ ᱫᱟᱲᱮᱭᱟᱜᱼᱟ ᱯᱮ ᱥᱮ ᱵᱟᱝᱟ, ᱯᱷᱳᱱ ᱱᱟᱢᱵᱟᱨ ᱞᱟᱜᱟᱜᱼᱟ ᱥᱮ ᱵᱟᱝ ᱞᱟᱜᱟᱜᱼᱟ, ᱥᱟᱱᱟᱢ ᱠᱤᱪᱷᱩ ᱡᱟᱵᱚᱛᱤᱭᱚ ᱛᱮᱦᱮᱧ ᱱᱚᱣᱟ ᱵᱷᱤᱰᱤᱭᱳ ᱨᱮᱵᱚᱱ ᱠᱟᱛᱷᱟᱜᱼᱟ ᱟᱨᱤᱧ ᱞᱟᱹᱭ ᱟᱯᱮᱭᱟ᱾ ᱴᱷᱤᱠ ᱜᱮᱭᱟ, ᱛᱚ ᱚᱱᱟᱛᱤᱧ ᱢᱮᱱᱟ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱴᱷᱤᱠ ᱜᱮᱭᱟ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ ᱟᱨ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱤᱱᱴᱨᱳ ᱯᱮ ᱧᱮᱞ ᱠᱮᱫᱟ ᱥᱮ ᱛᱷᱟᱢᱵᱱᱮᱞ ᱴᱟᱭᱴᱮᱞ ᱠᱚᱨᱮ ᱯᱮ ᱧᱮᱞ ᱠᱮᱫᱟ, ᱤᱱᱴᱨᱳ ᱨᱮ ᱡᱟᱦᱟᱸ ᱯᱮ ᱩᱱᱤ ᱵᱚᱭᱚᱥᱠᱚ ᱦᱚᱲ ᱵᱚᱱ ᱧᱮᱞ ᱠᱮᱫᱮᱭᱟ ᱥᱮ ᱯᱮ ᱧᱮᱞ ᱠᱮᱫᱮᱭᱟ, ᱱᱟᱦᱟᱜ ᱱᱩᱭ ᱦᱚᱲ ᱫᱚ ᱚᱱᱟ ᱜᱳᱵᱤᱱᱯᱩᱨ ᱟᱛᱳ ᱨᱮᱱ ᱠᱟᱱ ᱜᱮᱭᱟᱭ᱾ ᱱᱟᱦᱟᱜ ᱱᱩᱭ ᱱᱚᱰᱮ ᱵᱚᱭᱟᱱᱮ ᱮᱢᱮᱫ ᱠᱟᱱᱟ ᱱᱚᱝᱠᱟ ᱡᱮ ᱵᱚᱞᱮ ᱡᱟᱦᱟᱸᱭ ᱜᱮ ᱡᱟᱦᱟᱸ ᱡᱟᱭᱜᱟ ᱠᱷᱚᱡ ᱜᱮᱠᱚ ᱦᱤᱡᱩᱜᱚᱜ ᱠᱟᱱᱟ, ᱟᱯᱱᱟᱨ ᱯᱮᱲᱟ ᱢᱚᱫᱽᱫᱷᱮ ᱨᱮ, ᱟᱯᱱᱟᱨ ᱠᱩᱴᱩᱢ ᱢᱚᱫᱽᱫᱷᱮ ᱨᱮ, ᱱᱟᱦᱟᱜ ᱩᱱᱠᱩ ᱦᱚᱲ ᱚᱠᱟ ᱞᱮᱠᱟᱛᱮ ᱟᱢ ᱨᱟᱥᱛᱟ ᱜᱷᱟᱴ ᱨᱮᱢ ᱛᱟᱦᱮᱸ ᱦᱚᱪᱚ ᱫᱟᱲᱮᱣᱟᱭᱟ, ᱥᱮ ᱰᱟᱦᱟᱨ ᱠᱚᱨᱮ ᱥᱮ ᱫᱟᱨᱮ ᱵᱩᱴᱟᱹ ᱨᱮ ᱧᱮᱞ ᱠᱟᱛᱮ ᱫᱟᱭᱟ ᱜᱮ ᱟᱹᱭᱠᱟᱹᱜ ᱠᱟᱱᱟ᱾ ᱚᱱᱟ ᱠᱟᱨᱚᱱᱟᱜ ᱛᱮ ᱱᱟᱦᱟᱜ ᱩᱱᱤ ᱟᱡᱨᱮᱱ ᱩᱱᱤ ᱠᱩᱴᱩᱢ ᱡᱟᱦᱟᱸᱭ ᱛᱟᱦᱮᱸ ᱠᱟᱱᱟ, ᱡᱟᱦᱟᱸ ᱯᱮᱲᱟ ᱠᱚ ᱛᱟᱦᱮᱸ ᱠᱟᱱᱟ, ᱱᱩᱠᱩ ᱱᱟᱦᱟᱜ ᱟᱭᱟᱜ ᱚᱲᱟᱜ ᱛᱮᱭ ᱟᱹᱜᱩᱭᱮᱫ ᱠᱚᱣᱟ᱾ ᱟᱨ ᱟᱹᱰᱤ ᱟᱭᱢᱟ ᱜᱟᱱ ᱚᱯᱮᱠᱠᱷᱟ ᱠᱟᱛᱮ, ᱛᱟᱺᱜᱤ ᱛᱟᱲᱟᱜ ᱠᱟᱛᱮ, ᱩᱱᱠᱩ ᱪᱩᱨᱠᱩᱴ ᱦᱤᱥᱟᱹᱵ ᱛᱮ ᱡᱟᱦᱟᱸ ᱞᱟᱭᱤᱱᱚᱜ ᱨᱮᱱᱟᱜ ᱠᱟᱛᱷᱟ ᱛᱟᱦᱮᱸ ᱠᱟᱱᱟ, ᱚᱱᱟ ᱪᱩᱨᱠᱩᱴ ᱛᱟᱦᱮᱱ ᱛᱩᱞᱩᱡ, ᱞᱟᱭᱤᱱ ᱨᱮ ᱛᱟᱦᱮᱱ ᱛᱩᱞᱩᱡ, ᱮᱱᱛᱮ ᱨᱮᱦᱚᱸ ᱱᱟᱦᱟᱜ ᱩᱱᱠᱩ ᱪᱟᱱᱮᱥ ᱵᱟᱠᱚ ᱧᱟᱢᱮᱫ ᱠᱟᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ᱾ ᱡᱮ ᱵᱚᱞᱮ ᱛᱤᱱᱟᱹᱜ ᱜᱟᱱ ᱚᱸᱰᱮ ᱛᱟᱦᱚᱞᱮ ᱦᱚᱲ ᱠᱚ ᱡᱟᱣᱨᱟᱜ ᱠᱟᱱᱟ ᱟᱨ ᱛᱤᱱᱟᱹᱜ ᱜᱟᱱ ᱦᱚᱲ ᱠᱚ ᱚᱸᱰᱮ ᱠᱚ ᱥᱮᱴᱮᱨᱚᱜ ᱠᱟᱱᱟ᱾ ᱥᱟᱹᱨᱤᱜᱮ ᱱᱩᱭ ᱜᱩᱨᱩ ᱟᱭᱳ ᱴᱷᱮᱡ ᱱᱩᱱᱟᱹᱜ ᱜᱟᱱ ᱦᱚᱲ ᱠᱚ ᱪᱟᱞᱟᱜ ᱠᱟᱱᱟ, ᱠᱟᱨᱚᱱ ᱪᱮᱫᱟᱜ ᱠᱚ ᱪᱟᱞᱟᱜ ᱠᱟᱱᱟ? ᱱᱤᱥᱪᱳᱭ ᱠᱟᱹᱢᱤ ᱠᱷᱟᱴᱟᱜ ᱠᱟᱱ ᱜᱮᱭᱟ᱾ ᱢᱮᱱᱠᱷᱟᱱ ᱜᱟᱛᱮ ᱠᱚ, ᱢᱤᱫᱴᱮᱡ ᱠᱟᱛᱷᱟᱧ ᱞᱟᱹᱭ ᱯᱮᱭᱟ ᱡᱮ ᱵᱚᱞᱮ ᱟᱯᱮ ᱦᱚᱸ ᱡᱩᱫᱤ ᱪᱟᱞᱟᱜ ᱯᱮ ᱢᱮᱱᱮᱫ ᱠᱟᱱ ᱠᱷᱟᱡ, ᱛᱚ ᱚᱵᱚᱥᱥᱳᱭ ᱚᱸᱰᱮᱱᱟᱜ ᱠᱟᱡᱟᱠ ᱛᱮ ᱟᱹᱰᱤ ᱡᱩᱛ ᱢᱚᱛᱚ ᱥᱚᱢᱯᱚᱨᱠ ᱠᱟᱛᱮ, ᱟᱹᱰᱤ ᱡᱩᱛ ᱢᱚᱛᱚ ᱥᱚᱢᱯᱚᱨᱠ ᱵᱮᱱᱟᱣ ᱠᱟᱛᱮ, ᱟᱹᱰᱤ ᱢᱚᱡᱽ ᱛᱮ ᱚᱸᱰᱮᱱᱟᱜ ᱠᱚᱱᱴᱟᱠᱴ ᱦᱟᱛᱟᱣ ᱠᱟᱛᱮ, ᱟᱹᱰᱤ ᱢᱚᱡᱽ ᱛᱮ ᱚᱸᱰᱮ ᱡᱳᱜᱟᱡᱳᱜᱽ ᱠᱟᱛᱮ ᱯᱮ ᱪᱟᱞᱟᱜᱼᱟ᱾ ᱠᱟᱨᱚᱱ ᱪᱮᱫᱟᱜ ᱥᱮ ᱚᱸᱰᱮ ᱪᱟᱞᱟᱣ ᱠᱟᱛᱮ ᱟᱹᱰᱤ ᱠᱟᱡᱟᱠ ᱛᱟᱺᱜᱤ ᱛᱟᱲᱟᱜ ᱨᱮ ᱛᱟᱦᱮᱱ ᱦᱩᱭᱩᱜ ᱠᱟᱱᱟ᱾ ᱢᱤᱫ ᱫᱤᱱ, ᱵᱟᱨ ᱫᱤᱱ, ᱯᱮ ᱫᱤᱱ, ᱯᱩᱱ ᱫᱤᱱ ᱦᱚᱸ ᱦᱩᱭ ᱫᱟᱲᱮᱭᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱩᱱᱤ ᱡᱟᱦᱟᱸᱭ ᱦᱚᱲ ᱯᱟᱹᱦᱤᱞ ᱨᱮᱵᱚᱱ ᱧᱮᱞ ᱠᱮᱫᱮᱭᱟ, ᱩᱱᱤ ᱦᱚᱲ ᱫᱚ ᱱᱟᱦᱟᱜ ᱩᱱᱤ ᱡᱟᱦᱟᱸᱭ ᱥᱟᱨᱱᱟ ᱫᱷᱚᱨᱚᱢ ᱜᱩᱨᱩ ᱟᱭᱳ ᱱᱟᱜᱤ ᱥᱚᱨᱮᱱᱟᱜ ᱟᱛᱳ ᱨᱮᱱ ᱠᱟᱱ ᱜᱮᱭᱟᱭ᱾ ᱟᱨ ᱩᱱᱤ ᱥᱯᱚᱥᱴᱚ ᱱᱚᱰᱮ ᱞᱟᱹᱭᱫᱟ ᱡᱮ ᱵᱚᱞᱮ ᱠᱟᱹᱢᱤ ᱫᱚ ᱠᱷᱟᱴᱟᱜ ᱠᱟᱱ ᱛᱟᱭ ᱜᱮᱭᱟ ᱟᱨ ᱨᱩᱜᱤ ᱦᱚᱸᱠᱚ ᱢᱚᱡᱚᱜ ᱠᱟᱱ ᱜᱮᱭᱟ, ᱱᱚᱝᱠᱟᱭ ᱞᱟᱹᱭ ᱦᱚᱪᱚᱭᱮᱫᱟ᱾ ᱟᱵᱚ ᱫᱚ ᱵᱚᱭᱦᱟ ᱡᱟᱦᱟᱸ ᱞᱮᱠᱟ ᱟᱵᱚ ᱵᱚᱱ ᱵᱟᱲᱟᱭ ᱧᱟᱢᱟ ᱱᱟᱦᱟᱜ, ᱚᱱᱠᱟ ᱜᱮ ᱟᱵᱚ ᱥᱳᱥᱟᱞ ᱢᱤᱰᱤᱭᱟ ᱨᱮ ᱦᱚᱛᱮᱛᱮ ᱟᱯᱮᱧ ᱵᱟᱲᱟᱭ ᱦᱚᱪᱚ ᱯᱮᱭᱟ᱾ ᱛᱚ ᱚᱱᱟᱜᱤᱧ ᱢᱮᱱᱟ ᱡᱮ ᱵᱚᱞᱮ ᱜᱟᱛᱮ ᱠᱚ, ᱟᱵᱚ ᱢᱟ ᱵᱟᱝᱵᱚᱱ ᱪᱟᱞᱟᱣ ᱫᱟᱲᱮ ᱠᱟᱜᱼᱟ, ᱢᱮᱱᱠᱷᱟᱱ ᱜᱟᱛᱮ ᱠᱚ, ᱜᱨᱟᱣᱩᱱᱰ ᱞᱮᱵᱮᱞ ᱨᱮ ᱡᱟᱦᱟᱸᱭ ᱵᱚᱭᱦᱟ ᱚᱱᱟ ᱱᱤᱭᱩᱡᱽ ᱮ ᱠᱚᱵᱷᱟᱨ ᱟᱠᱟᱜᱼᱟ ᱥᱮ ᱠᱮᱯᱪᱟᱨ ᱟᱠᱟᱜᱼᱟ, ᱱᱟᱦᱟᱜ ᱩᱱᱤ ᱦᱚᱛᱮ ᱛᱮᱜᱮ ᱱᱚᱣᱟ ᱚᱸᱰᱮᱱᱟᱜ ᱠᱟᱛᱷᱟ ᱡᱟᱦᱟᱸ ᱠᱟᱱᱟ ᱚᱱᱟ ᱵᱚᱱ ᱟᱸᱡᱚᱢ ᱧᱟᱢᱟ ᱥᱮ ᱵᱚᱱ ᱵᱩᱡᱷᱟᱹᱣ ᱧᱟᱢ ᱫᱟᱲᱮᱭᱟᱜᱼᱟ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱩᱱᱤ ᱵᱚᱭᱦᱟᱣᱟᱜ ᱡᱟᱦᱟᱸ ᱠᱞᱤᱯ ᱠᱟᱱᱟ ᱚᱱᱟ ᱠᱞᱤᱯ ᱵᱚᱱ ᱧᱮᱞ ᱯᱟᱹᱦᱤᱞ ᱠᱟᱜ ᱞᱮᱜᱮ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ, ᱵᱮᱥᱚᱜ ᱠᱟᱱᱟ ᱵᱚᱱ, ᱚᱱᱟ ᱞᱟᱹᱜᱤᱫ ᱛᱮᱜᱮ ᱵᱚᱱ ᱦᱮᱡ ᱟᱠᱟᱱᱟ᱾ ᱦᱳᱭ᱾ ᱢᱤᱫ ᱫᱤᱱ ᱨᱮᱢᱟ ᱵᱟᱭ ᱡᱷᱟᱲ ᱠᱚᱢᱯᱞᱤᱴ ᱮᱫ ᱠᱚᱣᱟ, ᱯᱮ ᱫᱤᱱ ᱦᱤᱡᱩᱜ ᱦᱩᱭᱩᱜ ᱠᱟᱱ ᱛᱟᱠᱚᱣᱟ᱾ ᱟᱨ ᱯᱮ ᱫᱤᱱ ᱡᱟᱦᱟᱸ ᱦᱤᱡᱩᱜ ᱦᱩᱭᱩᱜ ᱠᱟᱱ ᱛᱟᱠᱚᱣᱟ, ᱢᱟᱱᱮ ᱴᱳᱠᱮᱱ ᱫᱤᱱ ᱜᱮ ᱮᱢᱟ ᱠᱚ ᱠᱟᱱᱟᱭ᱾ ᱮᱱᱠᱷᱟᱱ ᱫᱤᱱ ᱡᱩᱫᱤ ᱮᱢᱟ ᱠᱚᱣᱟ, ᱮᱱᱠᱷᱟᱱ ᱟᱯᱮ ᱯᱮ ᱴᱷᱤᱠᱟᱹ ᱫᱟᱲᱮᱭᱟᱜ ᱠᱟᱱᱟ ᱡᱮ ᱵᱟᱝᱟ ᱢᱟᱲᱟᱝ ᱡᱟᱦᱟᱸ ᱴᱳᱠᱮᱱ ᱮᱢ ᱟᱠᱟᱫ ᱫᱮᱭᱟᱭ, ᱩᱱᱤ ᱢᱟ ᱯᱮ ᱫᱤᱱ ᱯᱩᱨᱟᱹᱣ ᱦᱩᱭᱩᱜ ᱜᱮᱛᱟᱭᱟ᱾ ᱥᱟᱶᱛᱮ ᱛᱮᱦᱮᱧ ᱡᱟᱦᱟᱸᱭ ᱦᱤᱡᱩᱜ ᱠᱟᱱᱟ, ᱩᱱᱤ ᱦᱚᱸ ᱡᱩᱫᱤ ᱴᱳᱠᱮᱱ ᱮᱢᱟᱭᱟ, ᱮᱱᱠᱷᱟᱱ ᱦᱟᱱᱠᱩ ᱜᱮ 150 ᱡᱚᱱ ᱢᱮᱱᱟᱜ ᱠᱚᱣᱟ, ᱟᱨ ᱱᱩᱠᱩ ᱫᱚ ᱪᱤᱠᱟᱹᱛᱮ ᱡᱷᱟᱲ ᱫᱟᱲᱮᱭᱟᱠᱚᱣᱟᱭ? ᱮᱱᱠᱷᱟᱱ ᱦᱟᱱᱠᱩ ᱦᱚᱸ ᱵᱟᱠᱚ ᱯᱩᱨᱟᱹᱣᱮᱫ ᱠᱚᱣᱟ, ᱟᱨ ᱱᱩᱠᱩ ᱱᱟᱣᱟᱱ ᱠᱚᱦᱚᱸ ᱫᱚᱢᱮ ᱠᱚ ᱵᱷᱤᱲᱚᱜ ᱠᱟᱱᱟ᱾ ᱚᱱᱟ ᱠᱟᱨᱚᱱ ᱛᱮᱜᱮ ᱱᱚᱰᱮ ᱟᱹᱰᱤ ᱫᱷᱟᱣ ᱢᱟᱱᱮ ᱦᱮᱡ ᱠᱟᱛᱮ ᱠᱚ ᱥᱮᱱᱚᱜ ᱠᱟᱱᱟ᱾ ᱜᱟᱹᱰᱤ ᱵᱷᱟᱲᱟ ᱢᱤᱫ ᱫᱷᱟᱣ ᱨᱮ ᱦᱮᱡ ᱠᱚᱢ ᱥᱮ ᱠᱚᱢ 4-5 ᱦᱟᱡᱟᱨ ᱴᱟᱠᱟ ᱠᱷᱚᱱᱟᱜ ᱠᱚᱢ ᱵᱟᱝ ᱦᱩᱭᱩᱜ ᱠᱟᱱ ᱛᱟᱠᱚᱣᱟ, ᱡᱟᱦᱟᱸ ᱟᱠᱚᱣᱟᱜ ᱠᱷᱚᱨᱪᱟ ᱞᱟᱜᱟᱜ ᱠᱟᱱᱟ᱾ ᱛᱚ ᱮᱱᱠᱷᱟᱱ ᱥᱟᱹᱨᱤᱜᱮ ᱱᱚᱰᱮ ᱵᱮᱥᱚᱜ ᱠᱟᱱᱟ ᱠᱚ, ᱱᱟᱯᱟᱭ ᱠᱟᱛᱷᱟ ᱜᱮ, ᱟᱹᱰᱤ ᱱᱟᱯᱟᱭ ᱵᱩᱡᱷᱟᱹᱜ ᱠᱟᱱᱟ᱾ ᱟᱹᱞᱤᱧ ᱦᱚᱸᱞᱤᱧ ᱦᱮᱡ ᱟᱠᱟᱱᱟ, ᱵᱷᱤᱛᱤᱨ ᱞᱤᱧ ᱵᱚᱞᱚᱱᱟ ᱢᱮᱱᱛᱮ, ᱛᱚ ᱴᱳᱴᱟᱞᱤ ᱟᱹᱞᱤᱧ ᱫᱚᱠᱚ ᱢᱟᱱᱟ ᱩᱛᱟᱹᱨ ᱠᱮᱫ ᱞᱤᱧᱟ ᱡᱮ ᱵᱟᱝᱟ ᱟᱹᱵᱤᱱ ᱫᱚ ᱵᱟᱹᱵᱤᱱ ᱵᱚᱞᱚ ᱫᱟᱲᱮᱭᱟᱜᱼᱟ᱾ ᱮᱱᱠᱷᱟᱱ ᱫᱚ ᱴᱷᱤᱠ ᱜᱮᱭᱟ, ᱟᱫᱚ ᱪᱮᱫ ᱞᱤᱧ ᱞᱟᱹᱭᱟ, ᱵᱮᱥᱤ ᱫᱚ ᱦᱟᱸᱜ ᱵᱟᱹᱞᱤᱧ ᱞᱟᱹᱭᱟ᱾ ᱱᱩᱠᱩ ᱠᱚ ᱱᱚᱝᱠᱟ ᱠᱚ ᱞᱟᱹᱭ ᱠᱮᱫ ᱛᱟᱵᱚᱱᱟ, ᱟᱨ ᱱᱩᱠᱩᱱᱟᱜ ᱡᱟᱦᱟᱸ ᱛᱤᱱᱟᱹᱜ ᱯᱮᱥᱮᱱᱴ ᱢᱮᱱᱟᱜ ᱠᱚᱣᱟ, ᱱᱩᱠᱩ ᱠᱚᱧ ᱫᱮᱠᱷᱟᱣ ᱟᱯᱮ ᱛᱟᱵᱚᱱ ᱜᱮᱭᱟ ᱱᱟᱦᱟᱜ, ᱪᱮᱫ ᱞᱮᱠᱟ ᱥᱛᱷᱤᱛᱤ ᱨᱮ ᱢᱮᱱᱟᱜ ᱠᱚᱣᱟ᱾ ᱠᱤᱪᱷᱩ ᱜᱟᱱ ᱠᱚ ᱨᱩᱣᱟᱹᱲ ᱠᱮᱫ ᱠᱚᱣᱟ ᱯᱮᱥᱮᱱᱴ, ᱥᱤᱨᱤᱭᱟᱥ ᱯᱮᱥᱮᱱᱴ᱾ ᱛᱚ ᱱᱚᱰᱮ ᱫᱚ ᱱᱤᱭᱟᱹᱜᱤᱧ ᱞᱟᱹᱭᱟ, ᱟᱹᱰᱤ ᱥᱚᱠᱛᱚ ᱟᱥᱟ ᱩᱛᱟᱹᱨ ᱠᱟᱛᱮ ᱦᱚᱸ ᱟᱞᱚᱯᱮ ᱦᱤᱡᱩᱜᱼᱟ ᱡᱮ ᱵᱟᱝᱟ ᱱᱚᱰᱮ ᱱᱟᱦᱟᱜ ᱤᱧ ᱴᱨᱤᱴᱢᱮᱱᱴ ᱛᱤᱧ ᱦᱩᱭᱩᱜ ᱜᱮᱭᱟ᱾ ᱟᱯᱮ ᱢᱟᱱᱮ ᱢᱟᱲᱟᱝ ᱨᱮ ᱠᱚᱱᱴᱮᱠᱴ ᱞᱟᱹᱜᱤᱫ ᱛᱮᱢᱟ ᱯᱷᱳᱱ ᱱᱚᱢᱵᱚᱨ ᱦᱚᱸ ᱱᱤᱛᱚᱜ ᱠᱚ ᱵᱚᱱᱫᱚ ᱠᱮᱜᱼᱟ, ᱟᱹᱞᱤᱧ ᱞᱤᱧ ᱯᱷᱳᱱ ᱵᱤᱰᱟᱹᱣᱮᱫ ᱛᱟᱦᱮᱸᱫ, ᱵᱟᱭ ᱞᱟᱜᱟᱜ ᱠᱟᱱᱟ᱾ ᱟᱫᱚ ᱟᱯᱮ ᱯᱮ ᱦᱤᱡᱩᱜ ᱠᱷᱟᱱ ᱫᱚ ᱟᱬᱜᱟᱛ ᱨᱮ ᱦᱤᱡᱩᱜ ᱯᱮ, ᱡᱟᱦᱟᱸ ᱫᱚ ᱪᱟᱸᱫᱚ ᱦᱚᱸ ᱟᱹᱣᱨᱤ ᱨᱟᱠᱟᱵ ᱠᱚᱣᱟᱭ ᱩᱱ ᱚᱠᱛᱚ ᱨᱮ᱾ ᱟᱨ ᱵᱮᱲᱟ ᱠᱟᱛᱮ ᱡᱩᱫᱤ ᱯᱮ ᱦᱤᱡᱩᱜ ᱠᱷᱟᱱ ᱫᱚ ᱴᱨᱤᱴᱢᱮᱱᱴ ᱦᱩᱭᱩᱜᱼᱟ ᱵᱟᱝ ᱦᱩᱭᱩᱜᱼᱟ, ᱚᱱᱟ ᱵᱟᱹᱞᱤᱧ ᱞᱟᱹᱭ ᱫᱟᱲᱮᱭᱟᱜᱼᱟ᱾ ᱟᱫᱚ ᱴᱷᱤᱠ ᱜᱮᱭᱟ, ᱟᱹᱞᱤᱧ ᱞᱤᱧ ᱩᱭᱦᱟᱹᱨᱟ ᱯᱟᱪᱮᱫ ᱠᱷᱟᱱ ᱱᱚᱣᱟ ᱵᱮᱵᱚᱥᱛᱷᱟ ᱠᱚᱠᱚ ᱥᱩᱫᱷᱟᱹᱨ ᱛᱟᱵᱚᱱᱟ᱾ ᱟᱫᱚ ᱚᱱᱟ ᱵᱟᱭ ᱞᱟᱹᱭᱚᱜ ᱠᱟᱱᱟ᱾ ᱟᱪᱪᱷᱟ, ᱱᱩᱠᱤᱱ ᱟᱹᱛᱩ ᱨᱮᱱ ᱜᱚᱝᱠᱮ ᱛᱟᱹᱠᱤᱱ ᱢᱮᱱᱟᱜ ᱠᱤᱱᱟ, ᱱᱩᱠᱤᱱ ᱠᱟᱹᱴᱤᱡ 2 ᱵᱟᱡᱟ ᱧᱤᱫᱟᱹ ᱠᱷᱚᱱ ᱠᱚ ᱦᱤᱡᱩᱜ ᱠᱟᱱᱟ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱧᱩᱛᱩᱢ ᱫᱚ ᱛᱟᱵᱤᱱ? ᱟᱹᱞᱤᱧ ᱫᱚ ᱡᱤᱛᱨᱟᱹᱭ ᱥᱚᱨᱮᱱ᱾ ᱟᱹᱞᱤᱧ ᱦᱚᱸ ᱚᱱᱠᱟ ᱫᱚ ᱦᱮᱡ ᱞᱮᱱᱟ ᱯᱮᱥᱮᱱᱴ ᱛᱟᱹᱞᱤᱧ, ᱛᱮᱦᱮᱧ ᱟᱹᱪᱩᱨ ᱨᱩᱣᱟᱹᱲ ᱠᱟᱱᱟ᱾ 4000 ᱴᱟᱠᱟ ᱡᱚᱠᱷᱚᱱ ᱞᱤᱧ ᱞᱮᱠᱷᱟ ᱠᱮᱜᱼᱟ ᱱᱟᱦᱟᱜ, ᱱᱤᱛᱚᱜ ᱢᱟ ᱞᱮᱠᱷᱟᱜ ᱜᱮᱭᱟ ᱥᱟᱺᱜᱤᱧ ᱨᱤᱱᱤᱡ ᱫᱚ᱾ ᱟᱫᱚ ᱴᱤᱠᱤᱴ ᱨᱮ ᱱᱚᱜᱼᱚᱭ ᱧᱮᱞ ᱠᱮᱫ ᱜᱮᱭᱟ ᱵᱤᱱ, 400 ᱛᱤᱱᱟᱹᱜ ᱛᱟᱦᱮᱸ ᱠᱟᱱᱟ? 28᱾ 28᱾ ᱮᱱᱠᱷᱟᱱ ᱛᱮᱦᱮᱧ ᱡᱩᱫᱤ ᱱᱤᱱᱟᱹᱜ ᱞᱤᱧ ᱦᱩᱨᱭᱟᱹᱱ ᱮᱱᱟ, ᱮᱱᱠᱷᱟᱱ ᱟᱨᱚ ᱢᱟᱥᱮ ᱛᱤᱱᱟᱹᱜ, ᱮᱱᱠᱷᱟᱱ ᱨᱩᱣᱟᱹᱲᱮᱭᱟᱞᱤᱧ ᱪᱮᱞᱮ ᱟᱠᱚ ᱠᱚ ᱤᱭᱟᱹ᱾ ᱟᱪᱪᱷᱟ, ᱱᱚᱣᱟ ᱡᱟᱦᱟᱸ ᱱᱤᱛᱤ, ᱱᱚᱣᱟ ᱡᱟᱦᱟᱸ ᱠᱚ ᱵᱮᱱᱟᱣ ᱟᱠᱟᱫ ᱛᱟᱵᱚᱱᱟ, ᱱᱚᱣᱟ ᱤᱭᱟᱹ ᱥᱚᱠᱮᱱᱟ ᱛᱷᱟᱱ, ᱢᱟᱱᱮ ᱱᱚᱣᱟ ᱫᱚ ᱦᱟᱸᱜ ᱢᱟᱱᱮ ᱜᱩᱨᱩ ᱟᱭᱳ ᱟᱨ ᱥᱟᱶᱛᱮ ᱟᱠᱚ ᱯᱟᱨᱥᱚᱱᱟᱞ ᱫᱷᱟᱨᱟ ᱜᱮ ᱥᱮ ᱟᱹᱛᱩ ᱦᱚᱲ ᱛᱮᱯᱮ? ᱵᱟᱝᱜᱮ, ᱟᱹᱛᱩ ᱦᱚᱲ ᱛᱮᱫᱚ ᱵᱟᱝᱜᱮ, ᱵᱟᱠᱷᱟᱱ ᱠᱩᱞᱤ ᱵᱤᱱ, ᱟᱹᱛᱩ ᱦᱚᱲ ᱛᱮᱫᱚ ᱵᱟᱞᱮ ᱵᱮᱱᱟᱣ ᱟᱠᱟᱫ, ᱪᱟ ᱮᱲᱮ ᱠᱟᱛᱷᱟ, ᱦᱮᱸ ᱪᱮ? ᱟᱪᱪᱷᱟ, ᱟᱪᱪᱷᱟ, ᱟᱪᱪᱷᱟ᱾ ᱛᱚ ᱱᱚᱣᱟ ᱫᱚ ᱦᱟᱸᱜ ᱢᱟᱱᱮ ᱟᱯᱮ ᱡᱚᱠᱷᱚᱱ ᱟᱹᱛᱩ ᱦᱚᱲ ᱛᱮ ᱵᱟᱯᱮ ᱠᱚᱨᱟᱣ ᱟᱠᱟᱫ ᱛᱟᱵᱚᱱᱟ, ᱚᱱᱟ ᱱᱟᱯᱟᱭ ᱠᱟᱛᱷᱟ, ᱵᱮᱥᱮᱫ ᱠᱚᱣᱟᱭ, ᱮᱱᱠᱷᱟᱱ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱵᱩᱡᱷᱟᱹᱜ ᱠᱟᱱᱟ, ᱟᱹᱰᱤ ᱨᱟᱹᱥᱠᱟᱹ, ᱮᱠᱫᱚᱢ ᱟᱞᱮ ᱜᱩᱢᱤᱫ ᱟᱹᱛᱩ ᱱᱚᱝᱠᱟ ᱨᱟᱹᱥᱠᱟᱹ ᱵᱩᱡᱷᱟᱹᱜ ᱠᱟᱱᱟ ᱡᱮ ᱟᱵᱚᱣᱟᱜ ᱟᱹᱛᱩ ᱨᱮᱫᱚ ᱟᱹᱰᱤ ᱦᱚᱲ ᱠᱚ ᱦᱤᱡᱩᱜ ᱠᱟᱱᱟ, ᱜᱩᱢᱤᱫ ᱟᱹᱛᱩ ᱨᱮᱭᱟᱜ ᱧᱩᱛᱩᱢ ᱦᱩᱭᱩᱜ ᱠᱟᱱᱟ, ᱟᱹᱰᱤ ᱵᱮᱥ ᱦᱩᱭᱩᱜ ᱠᱟᱱᱟ, ᱟᱞᱚ ᱵᱚ ᱠᱚᱥᱴᱚᱜ ᱢᱟ, ᱟᱞᱚ ᱵᱚ, ᱟᱨ ᱱᱤᱛᱚᱜ ᱞᱮ ᱧᱮᱞᱮᱜᱼᱟ ᱫᱟᱭᱟ ᱫᱚᱭᱮᱥ ᱠᱷᱚᱱ ᱟᱹᱛᱩ ᱚᱲᱟᱜ ᱦᱚᱸᱞᱮ ᱡᱷᱩᱞᱟᱹᱜ ᱠᱟᱱᱟ, ᱪᱤᱠᱟᱹᱛᱮ ᱯᱮᱲᱟ ᱯᱩᱨᱵᱩ ᱠᱚ ᱦᱤᱡᱩᱜ ᱠᱟᱱᱟ, ᱫᱟᱠᱟ ᱩᱛᱩ ᱦᱚᱸ ᱮᱢᱚᱜ ᱦᱩᱭᱩᱜ ᱠᱟᱱᱟ᱾ ᱩᱱᱤ ᱦᱚᱲ ᱡᱩᱫᱤ ᱜᱚᱴᱟ ᱫᱤᱱ ᱨᱮ ᱜᱟᱹᱰᱤ ᱵᱷᱟᱲᱟ ᱠᱟᱛᱮ ᱦᱤᱡᱩᱜ ᱠᱟᱱᱟᱭ, ᱡᱩᱫᱤ ᱵᱟᱝ ᱦᱚᱸᱭ ᱫᱟᱲᱮᱭᱟᱜ ᱠᱟᱱ ᱠᱷᱟᱱ ᱠᱚᱢ ᱢᱟᱨᱟᱝ ᱤᱭᱟᱹ ᱵᱩᱡᱷᱟᱹᱜ, ᱟᱹᱰᱤ ᱟᱹᱲᱤᱥ ᱞᱮ ᱵᱩᱡᱷᱟᱹᱣᱮᱫᱼᱟ᱾ ᱟᱪᱪᱷᱟ, ᱟᱪᱪᱷᱟ, ᱟᱪᱪᱷᱟ᱾ ᱦᱳᱭ, ᱤᱱᱟᱹ ᱠᱚᱜᱮ ᱠᱟᱛᱷᱟ ᱫᱚ᱾ ᱱᱮ ᱱᱤᱭᱟᱹ ᱠᱟᱛᱷᱟ ᱜᱮ᱾ ᱦᱳᱭ, ᱤᱱᱟᱹ ᱟᱹᱰᱤ ᱦᱚᱲ, ᱟᱪᱪᱷᱟ, ᱟᱨ ᱢᱤᱫᱴᱟᱝ, ᱟᱫᱚ ᱩᱱᱟᱹᱜ ᱫᱚ ᱦᱟᱸᱜ ᱵᱤᱱ ᱞᱟᱹᱭ ᱫᱟᱲᱮᱭᱟᱜᱼᱟ, ᱵᱟᱵᱤᱱ ᱞᱟᱹᱭ ᱫᱟᱲᱮᱭᱟᱜᱼᱟ᱾ ᱦᱳᱭ᱾ ᱢᱮᱱᱠᱷᱟᱱ ᱱᱚᱝᱠᱟ ᱠᱚ ᱞᱟᱹᱭᱟ ᱡᱮ ᱵᱟᱝᱟ, ᱱᱩᱭ ᱢᱟ ᱦᱟᱸᱜ, ᱢᱟᱱᱮ, ᱠᱤᱪᱷᱩ ᱜᱟᱱ ᱫᱚ ᱞᱟᱹᱭᱟ ᱠᱚ ᱱᱚᱣᱟ ᱠᱚᱫᱚ ᱮᱲᱮ ᱜᱮᱭᱟ᱾ ᱦᱮᱸ ᱥᱮ? ᱮᱱᱠᱷᱟᱱ ᱟᱹᱵᱤᱱ ᱫᱚ ᱟᱹᱛᱩ ᱦᱚᱲ ᱠᱟᱱᱟ ᱵᱤᱱ, ᱞᱟᱹᱭ ᱫᱟᱲᱮᱭᱟᱜᱼᱟ ᱵᱤᱱ, ᱛᱤᱱᱟᱹᱜ ᱮᱲᱮᱭᱟ, ᱛᱤᱱᱟᱹᱜ ᱥᱟᱹᱨᱤᱭᱟ? ᱵᱟᱝᱜᱮ, ᱥᱟᱹᱨᱤ ᱫᱚ ᱥᱟᱹᱨᱤ ᱜᱮᱭᱟ ᱵᱟᱯᱫᱷᱚᱱ, ᱪᱤᱠᱟᱹᱛᱮ ᱧᱮᱞᱮᱫ ᱠᱚᱜᱮᱭᱟᱞᱤᱧ, ᱵᱮᱥᱚᱜ ᱠᱟᱱ ᱜᱮᱭᱟ ᱠᱚ, ᱮᱲᱮ ᱠᱟᱛᱷᱟ ᱫᱚ ᱵᱟᱹᱞᱤᱧ ᱢᱮᱱᱟ᱾ ᱚᱱᱠᱟ ᱫᱚ ᱡᱟᱦᱟᱸ ᱠᱚ ᱡᱷᱟᱲ ᱵᱟᱲᱟ ᱟᱠᱟᱫ ᱠᱚᱣᱟ, ᱚᱱᱠᱟ ᱫᱚ ᱵᱮᱥᱚᱜ ᱠᱟᱱ ᱜᱮᱭᱟ ᱠᱚ᱾ ᱵᱮᱥᱚᱜ ᱠᱟᱱ ᱜᱮᱭᱟ᱾ ᱦᱳᱭ, ᱵᱮᱥᱚᱜ ᱠᱟᱱ ᱜᱮᱭᱟ ᱠᱚ, ᱮᱲᱮ ᱠᱟᱛᱷᱟ ᱫᱚ ᱵᱟᱝ ᱜᱮ᱾ ᱦᱳᱭ, ᱪᱟᱜ ᱮᱲᱮ ᱠᱟᱛᱷᱟ ᱞᱤᱧ ᱞᱟᱹᱭᱟ᱾ ᱟᱨ ᱱᱚᱜᱼᱚᱭ ᱡᱟᱦᱟᱸᱭ ᱠᱚ ᱦᱮᱡ ᱟᱠᱟᱱᱟ ᱢᱤᱫ ᱫᱷᱟᱣ ᱵᱟᱨ ᱫᱷᱟᱣ, ᱩᱱᱠᱩ ᱦᱚᱸ ᱠᱩᱞᱤ ᱠᱚᱣᱟ ᱵᱚ, ᱪᱮᱫ ᱴᱷᱤᱠᱚᱜ ᱠᱟᱱᱟ ᱯᱮ ᱪᱮ ᱵᱟᱯᱮ ᱴᱷᱤᱠᱚᱜ ᱠᱟᱱᱟ, ᱠᱟᱹᱴᱤᱡ ᱨᱮᱦᱚᱸ ᱩᱱᱠᱩ ᱦᱚᱸᱯᱮ ᱠᱩᱞᱤ ᱫᱟᱲᱮᱭᱟᱠᱚᱣᱟ, ᱦᱮᱸ ᱪᱮ? ᱴᱷᱤᱠ ᱜᱮᱭᱟ ᱛᱚᱵᱮ᱾ ᱛᱚ ᱱᱩᱠᱤᱱ ᱟᱹᱞᱤᱧ ᱦᱚᱸ ᱨᱚᱲ ᱱᱤᱱᱟᱹᱜ ᱨᱮ ᱟᱨᱫᱟᱥ ᱛᱟᱦᱮᱸ ᱠᱟᱱᱟ, ᱵᱟᱹᱞᱤᱧ ᱨᱚᱲ ᱠᱮᱭᱟ ᱱᱟ᱾ ᱟᱹᱞᱤᱧ ᱤᱭᱟᱹ ᱯᱮᱲᱟ ᱡᱚᱠᱷᱚᱱ ᱱᱩᱱᱟᱹᱜ ᱴᱟᱠᱟ ᱤᱭᱟᱹ ᱠᱟᱛᱮ ᱟᱹᱜᱩᱭᱮᱫᱼᱟᱭ ᱟᱨ ᱱᱩᱱᱟᱹᱜ ᱡᱷᱟᱹᱞ ᱨᱮᱭᱟᱜ ᱴᱤᱠᱤᱴ ᱠᱚ ᱮᱢᱟ ᱫᱮᱭᱟ, ᱮᱱᱠᱷᱟᱱ ᱩᱱᱤ ᱯᱮᱥᱮᱱᱴ ᱪᱤᱠᱟᱹᱭ ᱨᱩᱣᱟᱹᱲᱮᱭᱟ? ᱯᱩᱭᱥᱟᱹ ᱦᱚᱸᱛᱚ ᱩᱱᱟᱹᱜ ᱰᱷᱮᱨ ᱞᱟᱜᱟᱣ ᱮᱱᱟ ᱥᱮ᱾ ᱞᱟᱜᱟᱣ ᱮᱱᱟ ᱪᱮ ᱵᱟᱝ? ᱟᱫᱚ ᱱᱤᱛᱚᱜ ᱫᱚ ᱟᱡᱟᱜ ᱟᱥᱟ ᱫᱚ ᱤᱫᱤ ᱫᱟᱲᱮᱭᱟ ᱵᱟᱭ ᱫᱟᱲᱮᱭᱟ, 400 ᱛᱤᱱᱟᱹᱜ ᱨᱮᱫᱚ ᱱᱤᱛᱚᱜ ᱫᱚ ᱜᱚᱴᱟ ᱫᱤᱱ ᱜᱚᱴᱟ ᱥᱤᱧ ᱛᱮᱦᱚᱸ ᱵᱟᱭ ᱜᱟᱱᱚᱜᱼᱟ᱾ ᱚᱱᱟ ᱠᱚᱫᱚ ᱵᱟᱹᱞᱤᱧ ᱡᱷᱩᱞᱟᱹᱣᱟ, ᱱᱤᱛᱚᱜ ᱫᱚᱞᱤᱧ ᱨᱩᱣᱟᱹᱲ ᱠᱟᱭᱟ ᱵᱟᱵᱫᱷᱚᱱ᱾ ᱤᱱᱟᱹ ᱠᱷᱟᱱ ᱜᱮ ᱟᱹᱞᱤᱧᱟᱜ ᱯᱩᱥᱟᱹᱫ, ᱟᱡᱟᱜ ᱦᱚᱸ ᱠᱟᱹᱴᱤᱡ ᱯᱩᱥᱟᱹᱫ ᱛᱟᱦᱮᱱᱟ᱾ ᱦᱮᱸ, ᱱᱚᱣᱟ ᱨᱮ᱾ ᱛᱚ ᱴᱷᱤᱠ ᱜᱮᱭᱟ ᱛᱟᱵᱚᱱ, ᱱᱩᱭ ᱫᱚ ᱦᱟᱸᱜ ᱟᱹᱛᱩ ᱨᱤᱱᱤᱡ ᱦᱚᱲ ᱠᱟᱱ ᱜᱮᱭᱟᱭ᱾ ᱱᱚᱜᱼᱚ ᱱᱚᱝᱠᱟ ᱪᱷᱩᱴᱟᱹᱣ ᱦᱩᱭ ᱠᱟᱱᱟ᱾ ᱱᱚᱜᱼᱚᱭ ᱱᱚᱰᱮ ᱱᱟᱜ ᱛᱟᱵᱚᱱ ᱦᱳᱴᱮᱞ ᱫᱚᱠᱚ ᱵᱮᱱᱟᱣ ᱟᱠᱟᱜᱼᱟ᱾ ᱦᱳᱴᱮᱞ ᱫᱚ ᱵᱟᱝ ᱠᱟᱱᱟ, ᱱᱚᱣᱟ ᱫᱚ ᱢᱟᱱᱮ ᱥᱮᱵᱟ ᱚᱲᱟᱜ ᱠᱟᱱᱟ᱾ ᱛᱚ ᱱᱮᱜᱼᱮ ᱱᱚᱰᱮ ᱫᱚ ᱦᱟᱸᱜ ᱢᱟᱱᱮ ᱜᱩᱨᱩ ᱟᱭᱳᱣᱟᱜ ᱚᱯᱳᱡᱤᱴ ᱨᱮᱜᱮ ᱢᱤᱫᱴᱟᱝ ᱚᱲᱟᱜ ᱢᱮᱱᱟᱜᱼᱟ᱾ ᱟᱫᱚ ᱟᱪᱪᱷᱟ, ᱟᱯᱮ ᱫᱚ ᱱᱚᱰᱮ ᱫᱚ ᱪᱤᱞᱤ ᱜᱩᱥᱴᱤ ᱟᱯᱮ ᱜᱚ? ᱪᱤᱞᱤ ᱜᱩᱥᱴᱤ ᱟᱯᱮ? ᱯᱟᱹᱨᱤᱥ? ᱢᱟᱨᱰᱤ᱾ ᱦᱳᱭ, ᱟᱫᱚ ᱢᱟᱨᱰᱤ ᱵᱟᱠᱷᱳᱞ ᱨᱮ ᱦᱟᱸᱜ ᱛᱮᱦᱮᱧ ᱫᱟᱠᱟ ᱞᱮ ᱡᱚᱢ ᱠᱮᱜᱼᱟ᱾ ᱟᱨ ᱯᱩᱭᱞᱩ ᱵᱟᱨ ᱜᱮ ᱦᱟᱸᱜ ᱛᱮᱦᱮᱧ ᱜᱮᱠᱚ ᱮᱦᱚᱵ ᱟᱠᱟᱫ ᱛᱟᱵᱚᱱᱟ 20 ᱴᱟᱠᱟ ᱠᱟᱛᱮ, ᱛᱚ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱫᱚ ᱴᱷᱤᱠ ᱜᱮᱭᱟ, ᱟᱯᱮ ᱦᱚᱸ ᱡᱩᱫᱤ ᱯᱮ ᱦᱤᱡᱩᱜ ᱠᱷᱟᱱ ᱫᱚ ᱱᱚᱰᱮ ᱛᱟᱵᱚᱱ ᱡᱚᱢ ᱯᱮ ᱫᱟᱠᱟ ᱦᱚᱸ, ᱟᱨ ᱛᱟᱦᱮᱸ ᱨᱮᱱᱟᱜ ᱦᱚᱸ ᱟᱛᱳ ᱴᱚᱞᱟ ᱠᱚᱨᱮ ᱫᱚ ᱦᱟᱸᱜ ᱠᱩᱞᱦᱤ ᱠᱚᱨᱮ, ᱯᱤᱸᱰᱟᱹ ᱠᱚᱨᱮ ᱟᱨ ᱫᱟᱨᱮ ᱵᱩᱴᱟᱹ ᱠᱚᱨᱮ ᱢᱮᱱᱟᱜ ᱜᱮᱭᱟ ᱡᱟᱭᱜᱟ ᱫᱚ ᱛᱟᱵᱚᱱ᱾ ᱱᱚᱣᱟ ᱠᱚᱨᱮ ᱫᱚ ᱦᱟᱸᱜ ᱚᱱᱠᱟ ᱵᱟᱡᱟᱨ ᱮᱨᱤᱭᱟ ᱞᱮᱠᱟ ᱚᱵᱷᱟᱵᱽ ᱵᱟᱝᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱱᱩᱭ ᱵᱚᱭᱦᱟᱭ ᱢᱮᱱ ᱦᱚᱪᱚᱭᱮᱫᱟ, ᱟᱡ ᱦᱚᱸ ᱱᱟᱦᱟᱜ ᱚᱱᱟ ᱜᱟᱲ ᱵᱷᱤᱛᱤᱨ ᱨᱮᱫᱚ ᱵᱟᱝ ᱠᱚ ᱵᱚᱞᱚ ᱦᱚᱪᱚᱣᱟᱭ ᱠᱟᱱᱟ, ᱥᱮ ᱠᱳᱱᱳ ᱥᱚᱢᱯᱚᱨᱠ ᱨᱮᱱᱟᱜ ᱩᱱᱤ ᱡᱟᱦᱟᱸᱭ ᱜᱩᱨᱩ ᱟᱭᱳ ᱠᱟᱱᱟᱭ, ᱢᱟᱱᱮ ᱱᱩᱱᱟᱹᱜ ᱜᱟᱱ ᱜᱮ ᱵᱷᱤᱲ ᱩᱱᱤ ᱴᱷᱮᱡ, ᱱᱤᱱᱟᱹᱜ ᱜᱟᱱ ᱜᱮ ᱦᱚᱲ ᱩᱱᱤ ᱴᱷᱮᱡ, ᱡᱮ ᱥᱚᱢᱯᱚᱨᱠ ᱦᱚᱸ ᱵᱟᱭ ᱥᱚᱢᱯᱚᱨᱠ ᱫᱟᱲᱮᱭᱟᱜ ᱠᱟᱱᱟ, ᱥᱮ ᱡᱟᱦᱟᱸᱭ ᱤᱭᱩᱴᱩᱵᱟᱨ ᱥᱚᱸᱜᱮ ᱦᱚᱸ ᱵᱟᱭ ᱠᱟᱛᱷᱟ ᱫᱟᱲᱮᱭᱟᱜ ᱠᱟᱱᱟ, ᱵᱟᱭ ᱨᱚᱲ ᱨᱚᱯᱚᱲ ᱫᱟᱲᱮᱭᱟᱜ ᱠᱟᱱᱟ, ᱟᱹᱰᱤ ᱵᱤᱡᱤ ᱨᱮ ᱛᱟᱦᱮᱱ ᱠᱟᱱᱟ᱾ ᱟᱨ ᱵᱷᱤᱛᱨᱤ ᱪᱟᱞᱟᱜ ᱢᱟ ᱟᱹᱰᱤ ᱛᱮᱫ ᱜᱮ ᱵᱟᱨᱚᱱ ᱜᱮᱭᱟ, ᱢᱤᱰᱤᱭᱟ ᱨᱮᱱ ᱦᱚᱲ ᱫᱚ ᱵᱟᱝᱠᱚ ᱪᱟᱞᱟᱣ ᱦᱚᱪᱚ ᱠᱚ ᱠᱟᱱᱟ, ᱵᱟᱝᱢᱟ ᱱᱚᱝᱠᱟ ᱵᱟᱲᱟᱭᱚᱜ ᱠᱟᱱᱟ᱾ ᱟᱨ ᱢᱳᱵᱟᱭᱤᱞ ᱱᱟᱢᱵᱟᱨ ᱡᱟᱦᱟᱸ ᱠᱟᱱ ᱛᱟᱠᱚᱣᱟ, ᱢᱳᱵᱟᱭᱤᱞ ᱱᱟᱢᱵᱟᱨ ᱦᱚᱸᱠᱚ ᱵᱚᱱᱫ ᱠᱮᱫᱟ᱾ ᱠᱟᱨᱚᱱ ᱪᱮᱫᱟᱜ? ᱱᱩᱱᱟᱹᱜ ᱜᱟᱱ ᱜᱮ ᱯᱷᱳᱱ ᱵᱚᱞᱚᱜ ᱠᱟᱱᱟ, ᱱᱩᱱᱟᱹᱜ ᱜᱟᱱ ᱜᱮ ᱯᱷᱳᱱ ᱵᱚᱞᱚᱜ ᱠᱟᱱᱟ, ᱡᱮ ᱵᱚᱞᱮ ᱩᱱᱠᱩ ᱛᱟᱞ ᱛᱩᱞ ᱪᱮᱫ ᱦᱚᱸ ᱵᱟᱝ ᱠᱚ ᱧᱟᱢᱮᱫ ᱠᱟᱱᱟ᱾ ᱦᱮᱸ ᱜᱟᱛᱮ ᱠᱚ, ᱱᱚᱝᱠᱟ ᱜᱮ ᱦᱩᱭᱩᱜᱚᱜ ᱠᱟᱱᱟ ᱡᱮ ᱵᱚᱞᱮ ᱡᱟᱦᱟᱸᱭ ᱜᱮ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱥᱟᱱᱛᱟᱞ ᱢᱮᱱᱟᱜ ᱠᱚᱣᱟ, ᱥᱟᱱᱟᱢ ᱥᱟᱱᱛᱟᱞ ᱠᱚ ᱵᱟᱲᱟᱭ ᱠᱮᱫᱟ ᱡᱮ ᱱᱟᱜᱤ ᱥᱚᱨᱮᱱ ᱚᱠᱚᱭ ᱠᱟᱱᱟ ᱢᱮᱱᱛᱮ ᱟᱨ ᱚᱠᱟ ᱨᱮᱱ ᱠᱟᱱᱟᱭ ᱢᱮᱱᱛᱮ ᱟᱨ ᱪᱮᱫ ᱞᱮᱠᱟ ᱠᱟᱹᱢᱤ ᱫᱟᱲᱮᱭᱟᱜ ᱠᱟᱱᱟ ᱥᱮ ᱵᱟᱭ ᱫᱟᱲᱮᱭᱟᱜ ᱠᱟᱱᱟ, ᱥᱟᱱᱟᱢ ᱠᱤᱪᱷᱩ ᱠᱚ ᱵᱟᱲᱟᱭ ᱠᱮᱫᱟ᱾ ᱵᱟᱲᱟᱭ ᱛᱟᱭᱚᱢ ᱱᱟᱦᱟᱜ ᱚᱸᱰᱮ ᱥᱟᱱᱟᱢ ᱡᱟᱭᱜᱟ ᱠᱷᱚᱱ, ᱡᱚᱛᱚ ᱡᱟᱭᱜᱟ ᱠᱷᱚᱱ ᱩᱱᱤ ᱴᱷᱮᱱ ᱦᱚᱲ ᱠᱚ ᱥᱮᱴᱮᱨᱚᱜ ᱠᱟᱱᱟ᱾ ᱚᱱᱟ ᱠᱟᱨᱚᱱ ᱛᱮ ᱩᱱᱟᱹᱜ ᱜᱟᱱ ᱦᱚᱲ ᱠᱚ ᱵᱟᱹᱲᱛᱤ ᱠᱟᱱᱟ ᱩᱱᱤ ᱴᱷᱮᱱ, ᱩᱱᱤ ᱥᱚᱢᱚᱭ ᱵᱟᱭ ᱧᱟᱢ ᱮᱫᱟ᱾ ᱚᱱᱮ ᱠᱚ ᱢᱮᱱ ᱠᱷᱟᱱ ᱫᱟᱠᱟ ᱡᱚᱢ ᱥᱚᱢᱚᱭ ᱴᱩᱠᱩ ᱦᱚᱸ ᱵᱟᱭ ᱧᱟᱢ ᱮᱫᱟ, ᱡᱟᱦᱟᱸ ᱞᱮᱠᱟ ᱚᱸᱰᱮ ᱠᱟᱛᱷᱟ ᱵᱟᱛᱨᱟ ᱟᱸᱡᱚᱢ ᱠᱟᱛᱮ ᱵᱩᱡᱷᱟᱹᱜ ᱠᱟᱱᱟ᱾ ᱛᱚ ᱭᱟᱨ ᱜᱟᱛᱮ ᱠᱚ, ᱤᱧ ᱚᱱᱟᱜᱤᱧ ᱨᱤᱠᱩᱭᱮᱥᱴ ᱮᱫ ᱯᱮᱭᱟ ᱥᱮᱧ ᱱᱮᱦᱚᱨᱮᱫ ᱯᱮᱭᱟ, ᱟᱯᱮ ᱡᱩᱫᱤ ᱚᱸᱰᱮ ᱯᱮ ᱪᱟᱞᱟᱜᱼᱟ, ᱚᱵᱚᱥᱥᱳᱭ ᱠᱟᱡᱟᱠ ᱧᱚᱜ ᱛᱮ ᱥᱚᱢᱯᱚᱨᱠ ᱠᱟᱛᱮ, ᱠᱮᱴᱮᱡ ᱧᱚᱜ ᱛᱮ ᱠᱟᱛᱷᱟ ᱜᱟᱞᱢᱟᱨᱟᱣ ᱡᱩᱛ ᱠᱟᱛᱮ ᱯᱮ ᱪᱟᱞᱟᱜᱼᱟ᱾ ᱠᱟᱨᱚᱱ ᱪᱮᱫᱟᱜ ᱥᱮ ᱚᱸᱰᱮ ᱫᱚ ᱢᱤᱫ ᱫᱤᱱ ᱨᱮ ᱠᱟᱹᱢᱤ ᱫᱚ ᱵᱟᱝ ᱦᱩᱭᱩᱜᱼᱟ, ᱢᱤᱫ ᱫᱤᱱ ᱦᱚᱸ ᱦᱩᱭ ᱫᱟᱲᱮᱭᱟᱜᱼᱟ, ᱵᱟᱨ ᱫᱤᱱ ᱦᱚᱸ ᱦᱩᱭ ᱫᱟᱲᱮᱭᱟᱜᱼᱟ, ᱯᱮ ᱫᱤᱱ ᱦᱚᱸ ᱦᱩᱭ ᱫᱟᱲᱮᱭᱟᱜᱼᱟ, ᱟᱨ ᱯᱩᱱ ᱫᱤᱱ ᱦᱚᱸ ᱦᱩᱭ ᱫᱟᱲᱮᱭᱟᱜᱼᱟ᱾ ᱦᱮᱸ ᱜᱟᱛᱮ ᱠᱚ, ᱱᱚᱝᱠᱟ ᱜᱮ ᱦᱩᱭᱩᱜᱼᱟ, ᱠᱟᱨᱚᱱ ᱱᱩᱱᱟᱹᱜ ᱜᱟᱱ ᱜᱮ ᱦᱚᱲ ᱵᱟᱹᱲᱛᱤ ᱢᱮᱱᱟᱜ ᱠᱚᱣᱟ ᱟᱨ ᱠᱚ ᱪᱟᱞᱟᱜ ᱠᱟᱱᱟ ᱦᱚᱲ᱾ ᱴᱷᱤᱠ ᱜᱮᱭᱟ, ᱛᱚ ᱟᱯᱮ ᱡᱩᱫᱤ ᱪᱟᱞᱟᱜ ᱤᱪᱪᱷᱟ ᱛᱟᱦᱮᱱ ᱛᱟᱯᱮᱭᱟ, ᱛᱚ ᱪᱟᱞᱟᱜ ᱛᱟᱵᱚᱱ ᱯᱮ, ᱟᱨ ᱢᱤᱫ ᱵᱟᱨ ᱯᱮ ᱫᱤᱱ ᱚᱯᱮᱠᱠᱷᱟ ᱠᱟᱛᱮ ᱟᱯᱮ ᱵᱤᱰᱟᱹᱣ ᱞᱮᱜᱟ ᱦᱚᱪᱚᱭ ᱛᱟᱵᱚᱱ ᱯᱮ ᱡᱮ ᱥᱟᱹᱨᱤ ᱠᱟᱹᱢᱤ ᱠᱷᱟᱴᱟᱜ ᱠᱟᱱᱟ ᱥᱮ ᱵᱟᱝ ᱠᱷᱟᱴᱟᱜ ᱠᱟᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱛᱟᱦᱮᱱᱟ ᱡᱟᱦᱟᱱᱟᱜ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ᱾ ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱞᱮ ᱱᱤᱭᱟᱹ ᱠᱚ ᱢᱮᱱ ᱠᱟᱛᱮ ᱵᱷᱤᱰᱤᱭᱳ ᱢᱩᱪᱟᱹᱫ ᱠᱟᱱᱟ᱾ ᱢᱩᱪᱟᱹᱫ ᱨᱮ ᱡᱚᱦᱟᱨ᱾